ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ, ᱚᱱᱟ ᱠᱷᱟᱹᱛᱤᱨ ᱴᱟᱭᱴᱮᱞ ᱤᱧ ᱮᱢ ᱠᱟᱣᱟᱜᱼᱟ, ᱪᱮᱫ ᱠᱷᱟᱹᱛᱤᱨ ᱮ ᱜᱚᱡ ᱮᱱᱟᱭ? ᱥᱟᱹᱨᱤ ᱜᱮ ᱵᱚᱭᱦᱟ ᱢᱤᱥᱤ ᱠᱚ, ᱪᱮᱫ ᱠᱷᱟᱹᱛᱤᱨ ᱮ ᱜᱚᱡ ᱮᱱᱟᱭ ᱪᱟᱹᱠᱨᱤ ᱠᱩᱲᱤ ᱡᱮᱭᱤ ᱢᱳᱱᱟᱞᱤᱥᱟ ᱦᱮᱢᱵᱨᱚᱢ? ᱧᱩᱛᱩᱢ ᱟᱸᱡᱚᱢ ᱛᱮᱯᱮ ᱴᱷᱤᱠᱟᱹ ᱫᱟᱲᱮᱭᱟᱜ ᱠᱟᱱᱟ, ᱥᱟᱱᱛᱟᱲ ᱠᱩᱲᱤ ᱠᱟᱱᱟᱭ, ᱵᱷᱚᱸᱡᱽ ᱫᱤᱥᱚᱢ ᱨᱤᱱᱤᱡ, ᱢᱚᱭᱩᱨᱵᱷᱚᱸᱡᱽ ᱰᱤᱥᱴᱨᱤᱠᱴ ᱨᱤᱱᱤᱡ ᱠᱩᱲᱤ ᱠᱟᱱᱟᱭ, ᱢᱮᱱᱠᱷᱟᱱ ᱪᱟᱹᱠᱨᱤᱭᱮᱫ ᱛᱟᱦᱮᱸᱜ ᱟᱭ ᱵᱟᱞᱮᱥᱚᱨ ᱰᱤᱥᱴᱨᱤᱠᱴ ᱨᱮᱱᱟᱜ ᱵᱷᱩᱜᱽᱨᱟᱹᱭ ᱛᱷᱟᱱᱟ ᱨᱮ, ᱵᱷᱩᱜᱽᱨᱟᱹᱭ ᱵᱞᱚᱠ ᱡᱟᱦᱟᱸ ᱢᱮᱱᱟᱜ ᱠᱟᱜᱼᱟ, ᱚᱱᱟ ᱵᱞᱚᱠ ᱟᱱᱰᱟᱨ ᱨᱮᱜᱮ ᱪᱟᱹᱠᱨᱤᱭᱮᱫ ᱛᱟᱦᱮᱸᱜ ᱟᱭ, ᱡᱮᱭᱤ ᱪᱟᱹᱠᱨᱤᱭᱮᱫ ᱛᱟᱦᱮᱸᱜ ᱟᱭ᱾ ᱡᱮᱭᱤ ᱢᱮᱱᱫᱚ ᱪᱟᱹᱠᱨᱤ ᱠᱩᱲᱤ, ᱪᱟᱹᱠᱨᱤ ᱠᱩᱲᱤᱭᱟᱜ ᱢᱟ ᱪᱮᱫ ᱦᱚᱸ ᱴᱮᱱᱥᱚᱱ ᱜᱮ ᱵᱟᱹᱱᱩᱜᱼᱟ, ᱴᱟᱠᱟ ᱯᱩᱭᱥᱟᱹ ᱦᱚᱸ ᱦᱤᱡᱩᱜ ᱠᱟᱱᱟᱭ, ᱪᱟᱹᱠᱨᱤ ᱠᱟᱜᱼᱟᱭ, ᱡᱷᱚᱛᱚ ᱥᱮᱱ ᱛᱮᱜᱮ ᱮᱥᱴᱟᱵᱞᱤᱥ ᱟᱠᱟᱱᱟᱭ᱾ ᱢᱮᱱᱫᱚ ᱡᱟᱦᱟᱸᱭ ᱥᱴᱩᱰᱮᱱᱴ ᱢᱤᱫᱴᱟᱝ, ᱡᱟᱦᱟᱸᱭ ᱠᱩᱲᱤ ᱦᱩᱭᱮᱱ ᱠᱚᱲᱟ ᱦᱩᱭᱮᱱ, ᱛᱤᱱ ᱵᱷᱳᱨ ᱪᱟᱹᱠᱨᱤ ᱵᱟᱭ ᱧᱟᱢᱟᱭ ᱩᱱ ᱵᱷᱳᱨ ᱠᱟᱹᱴᱤᱡ ᱵᱚᱦᱚᱜ ᱨᱮ ᱴᱮᱱᱥᱚᱱ ᱛᱟᱦᱮᱱᱟ, ᱪᱤᱠᱟᱹᱛᱮ ᱪᱟᱹᱠᱨᱤᱧ ᱧᱟᱢᱟ? ᱚᱱᱟ ᱴᱮᱱᱥᱚᱱ ᱤᱫᱤ ᱠᱟᱛᱮᱫ ᱦᱩᱭ ᱫᱟᱲᱮᱭᱟᱜᱼᱟ ᱩᱱᱤ ᱫᱚᱭ ᱜᱩᱡᱩᱜ ᱟᱭ᱾ ᱪᱮᱫᱟᱜ ᱥᱮ ᱡᱟᱦᱟᱸᱭ ᱦᱚᱸᱵᱚᱱ ᱞᱟᱹᱭ ᱫᱟᱲᱮᱭᱟᱜᱼᱟ ᱩᱱᱤ ᱪᱟᱹᱠᱨᱤ ᱵᱟᱭ ᱧᱟᱢ ᱞᱮᱜᱼᱟᱭ, ᱟᱹᱰᱤ ᱫᱤᱱ ᱠᱷᱚᱱᱮ ᱪᱮᱥᱴᱟᱭᱮᱫ ᱛᱟᱦᱮᱸᱜᱼᱟ, ᱚᱱᱟ ᱠᱷᱟᱹᱛᱤᱨ ᱮ ᱜᱚᱡ ᱮᱱᱟᱭ᱾ ᱢᱮᱱᱠᱷᱟᱱ ᱪᱟᱹᱠᱨᱤ ᱧᱟᱢ ᱠᱟᱛᱮᱫ 6 ᱪᱟᱸᱫᱚ ᱜᱟᱱ ᱦᱩᱭᱱᱟ, ᱡᱟᱱᱩᱣᱟᱨᱤ ᱢᱟᱥ ᱨᱮ ᱡᱚᱭᱮᱱ ᱞᱮᱜᱼᱟᱭ, 6 ᱪᱟᱸᱫᱚ ᱜᱟᱱ ᱦᱩᱭᱱᱟ ᱪᱟᱹᱠᱨᱤ ᱨᱮ, ᱱᱟᱣᱟ ᱱᱟᱣᱟᱭ ᱪᱟᱹᱠᱨᱤ ᱠᱟᱜᱼᱟᱭ, ᱢᱮᱱᱠᱷᱟᱱ ᱩᱱᱤᱭᱟᱜ ᱰᱮᱰ ᱵᱚᱰᱤ ᱧᱟᱢ ᱟᱠᱟᱱᱟ ᱟᱡᱟᱜ ᱵᱷᱟᱲᱟ ᱨᱩᱢ ᱠᱷᱚᱡ᱾ ᱵᱷᱩᱜᱽᱨᱟᱹᱭ ᱛᱷᱟᱱᱟ ᱪᱷᱚᱠᱚ ᱡᱟᱦᱟᱸ ᱢᱮᱱᱟᱜ ᱠᱟᱜᱼᱟ, ᱚᱸᱰᱮ ᱵᱷᱟᱲᱟ ᱛᱮ ᱢᱤᱫᱴᱟᱝ ᱨᱩᱢᱮ ᱦᱟᱛᱟᱣ ᱞᱮᱜᱼᱟᱭ᱾ ᱡᱟᱦᱟᱸ ᱠᱚ ᱞᱟᱹᱭ ᱵᱟᱲᱟᱭᱮᱜᱼᱟ, ᱠᱷᱚᱵᱚᱨ ᱡᱟᱦᱟᱸ ᱧᱟᱢ ᱟᱠᱟᱱᱟ, ᱞᱟᱹᱭ ᱵᱟᱲᱟᱭᱮᱜᱼᱟ ᱠᱚ ᱢᱤᱫᱴᱟᱝ ᱯᱨᱤᱭᱚ ᱨᱚᱧᱡᱚᱱ ᱠᱤᱥᱠᱩ ᱧᱩᱛᱩᱢᱟᱱ ᱢᱤᱫᱴᱟᱝ ᱠᱚᱲᱟᱭ ᱪᱟᱞᱟᱜ ᱛᱟᱦᱮᱸᱜ ᱟᱭ ᱟᱡᱟᱜ ᱨᱩᱢ ᱛᱮ, ᱟᱨ ᱩᱱᱤ ᱫᱚ ᱱᱚᱣᱟ ᱩᱯᱨᱩᱢ ᱮᱢ ᱠᱟᱛᱮ ᱮ ᱵᱚᱞᱚᱱ ᱛᱟᱦᱮᱸᱜ ᱟᱭ ᱟᱡᱟᱜ ᱨᱩᱢ, ᱩᱱᱤ ᱫᱚ ᱟᱡ ᱫᱟᱫᱟ ᱠᱟᱱᱟᱭ᱾ ᱟᱡ ᱫᱟᱫᱟ ᱵᱚᱭᱦᱟ ᱢᱤᱥᱨᱟ ᱦᱤᱥᱟᱹᱵ ᱛᱮᱠᱤᱱ ᱛᱟᱦᱮᱱ ᱛᱟᱦᱮᱸᱜᱼᱟ ᱢᱤᱫᱴᱟᱝ ᱨᱩᱢ ᱨᱮ, ᱚᱱᱠᱟ ᱠᱷᱚᱵᱚᱨ ᱧᱟᱢ ᱟᱠᱟᱱᱟ᱾ ᱯᱨᱤᱭᱚ ᱨᱚᱧᱡᱚᱱ ᱠᱤᱥᱠᱩ᱾ ᱢᱮᱱᱠᱷᱟᱱ ᱤᱱ ᱦᱤᱞᱳᱜ ᱡᱟᱦᱟᱸ ᱛᱤᱥ ᱦᱟᱸᱜ ᱟᱡᱟᱜ ᱰᱮᱰ ᱵᱚᱰᱤ ᱧᱟᱢ ᱟᱠᱟᱱᱟ, ᱤᱱ ᱦᱤᱞᱳᱜ ᱦᱚᱸ ᱩᱱᱤ ᱥᱮᱴᱮᱨ ᱞᱮᱱᱟᱭ᱾ ᱩᱱᱤ ᱫᱩᱣᱟᱹᱨ ᱡᱷᱤᱡ ᱥᱟᱱᱟᱭᱮ ᱠᱟᱱ ᱛᱟᱦᱮᱸᱜᱼᱟ᱾ ᱫᱩᱣᱟᱹᱨ ᱡᱚᱠᱷᱚᱱ ᱵᱟᱝ ᱡᱷᱤᱡ ᱟᱠᱟᱱᱟ, ᱩᱱᱤ ᱚᱲᱟᱜ ᱨᱤᱱᱤᱡ ᱢᱟᱹᱞᱤᱠ ᱡᱟᱦᱟᱸᱭ, ᱩᱱᱤ ᱥᱟᱞᱟᱜ ᱯᱚᱨᱟᱢᱚᱨᱥᱚ ᱠᱟᱛᱮᱫ ᱦᱟᱸᱜ ᱡᱷᱩᱨᱠᱟᱹ ᱥᱮᱱ ᱛᱮᱠᱚ ᱧᱮᱞ ᱠᱮᱫᱮᱭᱟ ᱡᱚᱠᱷᱚᱱ, ᱤᱱᱟᱹᱜ ᱛᱮᱫᱚ ᱢᱳᱱᱟᱞᱤᱥᱟ ᱦᱮᱢᱵᱨᱚᱢ ᱫᱚᱭ ᱜᱚᱡ ᱟᱠᱟᱱᱟᱭ ᱨᱩᱢ ᱵᱷᱤᱛᱤᱨ ᱨᱮ᱾ ᱤᱱᱟᱹ ᱯᱚᱨᱮ ᱠᱚ ᱨᱟᱲᱟ ᱠᱮᱫᱮᱭᱟ᱾ ᱤᱱᱟᱹ ᱯᱚᱨᱮ ᱩᱱᱤ ᱦᱚᱸ ᱵᱟᱹᱱᱩᱜ ᱠᱟᱫᱮᱭᱟ᱾ ᱱᱤᱛᱚᱜ ᱫᱚ ᱯᱨᱤᱭᱚ ᱨᱚᱧᱡᱚᱱ ᱠᱤᱥᱠᱩ ᱦᱚᱸ ᱟᱫᱚ ᱵᱟᱹᱱᱩᱜ ᱠᱟᱫᱮᱭᱟ, ᱩᱱᱤ ᱦᱚᱸ ᱯᱷᱮᱨᱟᱨ ᱨᱮ ᱢᱮᱱᱟᱭᱟ᱾ ᱛᱚ ᱠᱟᱛᱷᱟ ᱫᱚ ᱦᱩᱭᱩᱜ ᱠᱟᱱᱟ, ᱪᱮᱫ ᱠᱷᱟᱹᱛᱤᱨ ᱮ ᱜᱚᱡ ᱮᱱᱟᱭ? ᱱᱚᱰᱮ ᱟᱵᱚᱣᱟᱜ ᱠᱩᱠᱞᱤ ᱛᱟᱦᱮᱱ ᱠᱟᱱᱟ, ᱪᱮᱫ ᱠᱷᱟᱹᱛᱤᱨ ᱮ ᱜᱚᱡ ᱮᱱᱟᱭ ᱪᱟᱹᱠᱨᱤ ᱠᱩᱲᱤ? ᱴᱟᱠᱟ ᱯᱩᱭᱥᱟᱹ ᱛᱮ ᱚᱵᱷᱟᱵᱮ ᱛᱟᱦᱮᱸ ᱠᱟᱱᱟᱭ? ᱴᱳᱴᱟᱞ ᱵᱟᱝᱟ, ᱴᱟᱠᱟ ᱯᱩᱭᱥᱟᱹ ᱛᱮ ᱚᱵᱷᱟᱵ ᱵᱟᱹᱱᱩᱜᱼᱟ᱾ ᱛᱚᱵᱮ ᱪᱮᱫ ᱦᱩᱭ ᱫᱟᱲᱮᱭᱟᱜᱼᱟ ᱠᱟᱨᱚᱱ? ᱛᱚ ᱠᱤᱪᱷᱩᱜᱟᱱ ᱠᱟᱨᱚᱱᱤᱧ ᱩᱭᱦᱟᱹᱨ ᱧᱟᱢ ᱠᱟᱜᱼᱟ, ᱚᱱᱟ ᱠᱚ ᱵᱷᱤᱛᱤᱨ ᱠᱷᱚᱱ ᱡᱟᱦᱟᱱᱟᱜ ᱜᱮ ᱦᱟᱸᱜ ᱦᱩᱭ ᱠᱚᱜᱼᱟ᱾ ᱟᱨ ᱢᱩᱪᱟᱹᱫ ᱨᱮ ᱱᱚᱝᱠᱟᱱ ᱠᱟᱛᱷᱟᱧ ᱞᱟᱹᱭᱟᱯᱮ ᱛᱟᱵᱚᱱᱟ, ᱟᱞᱚᱯᱮ ᱜᱩᱡᱩᱜ ᱛᱟᱵᱚᱱᱟ᱾ ᱢᱤᱫᱴᱟᱝ ᱟᱹᱰᱤ ᱵᱮᱥ ᱠᱟᱛᱷᱟᱧ ᱞᱟᱹᱭᱟᱯᱮ ᱛᱟᱵᱚᱱᱟ, ᱠᱩᱲᱤ ᱦᱚᱯᱚᱱ ᱦᱩᱭᱮᱱ, ᱠᱚᱲᱟ ᱦᱚᱯᱚᱱ ᱦᱩᱭᱮᱱ᱾ ᱛᱚ ᱪᱮᱫ ᱠᱷᱟᱹᱛᱤᱨ ᱮ ᱜᱚᱡ ᱮᱱᱟᱭ ᱵᱚᱱ ᱧᱮᱞᱟ᱾ ᱯᱩᱭᱞᱩ ᱢᱟ ᱡᱟᱦᱟᱸᱭ ᱰᱟᱺᱜᱩᱣᱟᱹ ᱠᱚᱲᱟ ᱦᱩᱭᱮᱱ, ᱰᱟᱺᱜᱩᱣᱟᱹ ᱠᱩᱲᱤ ᱦᱩᱭᱮᱱ, ᱜᱩᱡᱩᱜ ᱢᱮᱱ ᱫᱚ ᱟᱵᱚ ᱚᱸᱰᱮ ᱫᱚᱵᱚᱱ ᱴᱷᱤᱠᱟᱹ ᱫᱟᱲᱮᱭᱟᱜ ᱠᱟᱱᱟ ᱱᱚᱣᱟ ᱫᱚ ᱞᱚᱵᱽ ᱪᱚᱠᱚᱨ ᱦᱩᱭ ᱠᱚᱜᱼᱟ᱾ ᱯᱩᱭᱞᱩ ᱫᱚ ᱚᱱᱟ ᱜᱮᱠᱚ ᱵᱷᱟᱹᱵᱤᱭᱟ ᱡᱷᱚᱛᱚ ᱦᱚᱲ ᱜᱮ, ᱚᱱᱟ ᱫᱚ ᱥᱟᱹᱨᱤᱭᱮᱱ ᱠᱷᱟᱹᱞᱤᱭᱮᱱ, ᱢᱮᱱᱠᱷᱟᱱ ᱯᱩᱭᱞᱩ ᱫᱚ ᱚᱱᱟ ᱜᱮᱠᱚ ᱵᱷᱟᱹᱵᱤᱭᱟ, ᱞᱚᱵᱽ ᱪᱚᱠᱚᱨ᱾ ᱛᱚ ᱞᱚᱵᱽ ᱪᱚᱠᱚᱨ ᱨᱮᱫᱚ ᱱᱚᱝᱠᱟᱜᱼᱟ, ᱦᱳᱭᱛᱳ ᱯᱷᱳᱱ ᱛᱮ ᱨᱚᱯᱚᱲ, ᱚᱱᱟ ᱦᱚᱸ ᱞᱚᱵᱽ ᱜᱮ, ᱟᱨ ᱥᱟᱢᱱᱟ ᱥᱟᱢᱱᱤ ᱨᱚᱯᱚᱲ, ᱚᱱᱟ ᱦᱚᱸ ᱞᱚᱵᱽ ᱜᱮ᱾ ᱦᱩᱭ ᱫᱟᱲᱮᱭᱟᱜᱼᱟ ᱱᱚᱝᱠᱟ ᱮᱴᱠᱮᱴᱚᱬᱮ ᱠᱤ ᱠᱚᱲᱟᱭ ᱯᱷᱚᱨᱥ ᱠᱟᱫᱮᱭᱟᱭ ᱠᱩᱲᱤ ᱡᱟᱶᱟᱭᱚᱜ ᱵᱟᱠᱷᱨᱟ, ᱠᱩᱲᱤ ᱵᱟᱭ ᱨᱮᱵᱮᱱ ᱠᱟᱱᱟ, ᱤᱧ ᱫᱚ ᱵᱟᱹᱧ ᱡᱟᱶᱟᱭᱚᱜᱼᱟ, ᱩᱱᱤ ᱪᱮᱫᱟᱜ ᱥᱮ ᱪᱟᱹᱠᱨᱤ ᱠᱮᱜᱼᱟᱭ ᱱᱤᱛᱚᱜ, ᱟᱡ ᱮ ᱵᱷᱟᱹᱵᱤᱭᱮᱜᱼᱟᱭ ᱤᱧ ᱫᱚ ᱚᱲᱟᱜ ᱦᱚᱲᱟᱜ ᱠᱩᱥᱤᱛᱤᱧ ᱡᱟᱶᱟᱭᱚᱜᱼᱟ, ᱤᱧ ᱠᱚ ᱧᱮᱞ ᱠᱟᱣᱫᱤᱧᱟ, ᱟᱨ ᱵᱟᱠᱷᱟᱡ ᱠᱩᱲᱤ ᱵᱷᱟᱹᱵᱤᱭᱮᱜᱼᱟᱭ ᱤᱧᱤᱧ ᱪᱟᱹᱠᱨᱤ ᱠᱟᱜᱼᱟ, ᱤᱧ ᱫᱚ ᱪᱟᱹᱠᱨᱤ ᱠᱚᱲᱟ ᱨᱤᱧ ᱡᱟᱶᱟᱭᱚᱜᱼᱟ, ᱠᱤᱥᱟᱹᱬᱚᱜ ᱥᱟᱱᱟᱭᱮ ᱠᱟᱱᱟ ᱠᱤᱢᱵᱟ ᱟᱨ ᱠᱟᱹᱡ ᱯᱚᱡᱤᱥᱚᱱ ᱪᱮᱛᱟᱱ ᱥᱮᱫ ᱨᱟᱠᱟᱵ ᱥᱟᱱᱟᱭᱮ ᱠᱟᱱᱟ, ᱚᱱᱠᱟ ᱦᱚᱸ ᱦᱩᱭ ᱫᱟᱲᱮᱭᱟᱜᱼᱟ᱾ ᱠᱚᱲᱟᱭ ᱯᱨᱮᱥᱚᱨ ᱠᱟᱫᱮᱭᱟᱭ, ᱚᱱᱟ ᱠᱮᱥ ᱨᱮ ᱦᱩᱭ ᱫᱟᱲᱮᱭᱟᱜᱼᱟ ᱩᱱᱤ ᱜᱩᱡᱩᱜ ᱵᱟᱠᱷᱨᱟᱭ ᱪᱮᱥᱴᱟ ᱠᱟᱜᱼᱟᱭ᱾ ᱯᱨᱮᱥᱚᱨ ᱠᱟᱫᱮᱭᱟᱭ ᱱᱚᱣᱟ ᱠᱷᱟᱹᱛᱤᱨ ᱟᱡ ᱴᱷᱮᱡ ᱡᱩᱫᱤ ᱠᱤᱪᱷᱩ ᱜᱟᱱ ᱚᱱᱠᱟᱱ ᱚᱥᱞᱤᱞ ᱯᱷᱳᱴᱳ ᱛᱟᱦᱮᱸ ᱠᱚᱜᱼᱟ, ᱵᱷᱤᱰᱤᱭᱳᱡᱽ ᱛᱟᱦᱮᱸ ᱠᱚᱜᱼᱟ ᱟᱡ ᱴᱷᱮᱡ, ᱛᱚ ᱟᱹᱠᱤᱱ ᱵᱷᱤᱛᱤᱨ ᱨᱮ ᱡᱚᱠᱷᱚᱱ ᱟᱹᱣᱨᱤ ᱪᱟᱹᱠᱨᱤ ᱨᱮ ᱟᱹᱠᱤᱱᱟᱜ ᱥᱟᱹᱜᱟᱹᱭ ᱛᱟᱦᱮᱸ ᱠᱚᱜᱼᱟ, ᱤᱱᱟᱹ ᱚᱠᱛᱚ ᱨᱮ ᱚᱥᱞᱤᱞ ᱯᱷᱳᱴᱳ ᱡᱟᱦᱟᱸ ᱵᱚᱱ ᱢᱮᱛᱟᱜ ᱠᱟᱱᱟ ᱱᱮᱠᱮᱰ ᱵᱚᱰᱤ ᱨᱮᱱᱟᱜ ᱯᱷᱳᱴᱳ ᱠᱚ, ᱟᱹᱠᱤᱱ ᱵᱷᱤᱛᱤᱨ ᱨᱮ ᱡᱟᱦᱟᱸ ᱥᱩᱞᱩᱠ ᱥᱟᱹᱜᱟᱹᱭ, ᱢᱟᱱᱮ ᱫᱩᱞᱟᱹᱲ ᱥᱟᱹᱜᱟᱹᱭ ᱛᱟᱦᱮᱸ ᱠᱚᱜᱼᱟ, ᱠᱷᱩᱞᱩᱢ ᱠᱷᱩᱞᱟᱹ ᱫᱩᱞᱟᱹᱲ ᱥᱟᱹᱜᱟᱹᱭ, ᱚᱱᱟ ᱠᱚᱨᱮᱱᱟᱜ ᱯᱷᱳᱴᱳ ᱵᱷᱤᱰᱤᱭᱳ ᱛᱟᱦᱮᱸ ᱠᱚᱜᱼᱟ ᱠᱚᱲᱟ ᱴᱷᱮᱡ, ᱩᱱᱤ ᱵᱞᱮᱠᱢᱮᱞ ᱵᱟᱠᱷᱨᱟᱭ ᱪᱮᱥᱴᱟᱭᱮᱫᱼᱟᱭ᱾ ᱵᱞᱮᱠᱢᱮᱞ ᱵᱟᱠᱷᱨᱟᱭ ᱪᱮᱥᱴᱟᱭᱮᱫ ᱠᱷᱟᱱ ᱱᱩᱭ ᱩᱯᱟᱹᱭ ᱵᱟᱭ ᱧᱟᱢ ᱠᱟᱛᱮ ᱡᱚᱠᱷᱚᱱ ᱦᱟᱸᱜ ᱮ ᱵᱨᱮᱠᱚᱯ ᱠᱟᱜᱼᱟᱭ, ᱚᱱᱟ ᱠᱮᱥ ᱨᱮ ᱩᱱᱤ ᱜᱚᱡ ᱫᱟᱲᱮᱭᱟᱜᱼᱟᱭ, ᱟᱡᱟᱜ ᱤᱡᱽᱡᱚᱛ ᱵᱟᱧᱪᱟᱣ ᱵᱟᱠᱷᱨᱟ᱾ ᱚᱱᱟ ᱦᱚᱸ ᱢᱤᱫᱴᱟᱝ ᱠᱟᱨᱚᱱ ᱦᱩᱭ ᱫᱟᱲᱮᱭᱟᱜᱼᱟ, ᱵᱟᱹᱧ ᱞᱟᱹᱭᱮᱫᱼᱟ ᱚᱱᱟ ᱫᱚ ᱥᱟᱹᱨᱤ ᱠᱟᱱᱟ, ᱚᱱᱟ ᱦᱚᱸ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱱᱚᱣᱟ ᱠᱮᱥ ᱨᱮ ᱟᱹᱰᱤᱜᱟᱱ ᱠᱩᱲᱤ ᱠᱚ ᱥᱩᱭᱥᱟᱭᱤᱰ᱾ ᱟᱨ ᱢᱤᱫᱴᱟᱝ ᱠᱮᱥ ᱡᱟᱦᱟᱸ ᱞᱮᱠᱟ ᱠᱤᱪᱷᱩ ᱫᱤᱱ ᱞᱟᱦᱟᱨᱮ ᱨᱟᱱᱤ ᱫᱮᱣᱜᱟᱱ, ᱟᱵᱚ ᱥᱟᱱᱛᱟᱲᱤ ᱟᱨᱴᱤᱥᱴ ᱦᱤᱨᱳᱭᱤᱱ ᱡᱟᱦᱟᱸᱭ, ᱛᱚ ᱩᱱᱤ ᱨᱟᱱᱤ ᱫᱮᱣᱜᱟᱱᱟᱜ ᱠᱟᱛᱷᱟ ᱡᱟᱦᱟᱸ ᱞᱮᱠᱟ ᱞᱟᱹᱭᱩᱜ ᱠᱟᱱ ᱛᱟᱦᱮᱸᱜᱼᱟ, ᱩᱱᱤ ᱦᱚᱸ ᱚᱱᱠᱟ ᱰᱤᱯᱨᱮᱥᱚᱱ ᱨᱮ ᱪᱟᱞᱟᱣ ᱞᱮᱱᱟᱭ᱾ ᱠᱟᱨᱚᱱ ᱫᱚ ᱛᱟᱦᱮᱸ ᱠᱟᱱᱟ, ᱡᱟᱦᱟᱸ ᱠᱚ ᱞᱟᱹᱭ ᱵᱟᱲᱟᱭᱮᱫ ᱛᱟᱦᱮᱸᱜᱼᱟ, ᱢᱤᱫᱴᱟᱝ ᱠᱚᱲᱟᱭ ᱫᱩᱞᱟᱹᱲ ᱞᱮᱫᱮᱭᱟ, ᱩᱱᱤ ᱯᱨᱮᱜᱱᱮᱱᱴ ᱞᱮᱫᱮᱭᱟ᱾ ᱛᱚ ᱚᱱᱟ ᱯᱨᱮᱜᱱᱮᱱᱴ ᱠᱮᱥ ᱨᱮ ᱦᱩᱭ ᱫᱟᱲᱮᱭᱟᱜᱼᱟ ᱚᱱᱟ ᱦᱚᱸᱠᱚ ᱥᱩᱭᱥᱟᱭᱤᱰᱟ, ᱪᱮᱫᱟᱜ ᱥᱮ ᱧᱮᱞᱟᱭ ᱦᱚᱨ ᱰᱟᱦᱟᱨ ᱵᱟᱹᱱᱩᱜ ᱠᱟᱜᱼᱟ, ᱪᱮᱫ ᱤᱧ ᱪᱤᱠᱟᱹᱭᱟ, ᱟᱫᱚ ᱤᱧ ᱵᱟᱧᱪᱟᱣ ᱠᱟᱛᱮᱫ ᱪᱮᱫ ᱦᱚᱸ ᱵᱟᱭ ᱦᱩᱭᱩᱜ ᱜᱮᱭᱟ, ᱤᱧᱟᱹᱜ ᱢᱤᱫᱴᱟᱝ ᱰᱟᱦᱟᱨ ᱦᱩᱭᱩᱜ ᱠᱟᱱᱟ ᱜᱩᱡᱩᱜ ᱰᱟᱦᱟᱨ᱾ ᱛᱚ ᱚᱱᱟ ᱠᱮᱥ ᱨᱮᱠᱚ ᱜᱩᱡᱩᱜᱼᱟ᱾ ᱛᱚ ᱚᱱᱟ ᱦᱚᱸ ᱞᱚᱵᱽ ᱛᱮᱜᱮ ᱪᱟᱞᱟᱜ ᱠᱟᱱᱟ, ᱚᱱᱟ ᱫᱚᱵᱚᱱ ᱥᱟᱭᱤᱰᱟ ᱱᱤᱛ ᱫᱚ, ᱞᱚᱵᱽ ᱠᱮᱥ᱾ ᱟᱪᱪᱷᱟ, ᱟᱨ ᱢᱤᱫᱴᱟᱝ ᱠᱮᱥ ᱡᱟᱦᱟᱸ ᱱᱚᱣᱟ ᱟᱹᱰᱤ ᱜᱟᱱ ᱦᱩᱭᱩᱜ ᱜᱮᱭᱟ, ᱚᱱᱟ ᱫᱚ ᱚᱠᱚᱭ ᱠᱚᱵᱚᱱ ᱴᱷᱤᱠᱟᱹ ᱠᱟᱜᱼᱟ ᱟᱨ ᱚᱠᱚᱭ ᱠᱚ ᱵᱟᱝ ᱯᱮ ᱴᱷᱤᱠᱟᱹ ᱠᱟᱜᱼᱟ, ᱤᱧ ᱞᱟᱹᱭᱮᱜᱼᱟ, ᱴᱷᱤᱠᱟᱹ ᱠᱟᱜ ᱠᱷᱟᱱ ᱫᱚ ᱵᱷᱟᱹᱜᱤ ᱜᱮ᱾ ᱚᱱᱟ ᱫᱚ ᱦᱩᱭᱩᱜ ᱠᱟᱱᱟ ᱡᱟᱦᱟᱸᱭ ᱢᱤᱫᱴᱟᱝ ᱠᱩᱲᱤ ᱜᱤᱫᱽᱨᱟᱹ ᱦᱩᱭᱮᱱ, ᱠᱚᱲᱟ ᱜᱤᱫᱽᱨᱟᱹ ᱦᱩᱭᱮᱱ, ᱱᱟᱣᱟ ᱱᱟᱣᱟᱭ ᱡᱚᱭᱮᱱᱟᱭ ᱪᱟᱹᱠᱨᱤ ᱨᱮ, ᱟᱨ ᱱᱚᱣᱟ ᱪᱟᱹᱠᱨᱤ ᱢᱟ ᱦᱩᱭᱩᱜ ᱠᱟᱱᱟ ᱡᱮᱭᱤ, ᱡᱩᱱᱤᱭᱚᱨ ᱤᱧᱡᱤᱱᱤᱭᱟᱨ, ᱟᱨ ᱱᱚᱣᱟ ᱫᱚ ᱵᱞᱚᱠ ᱞᱮᱵᱮᱞ ᱨᱮ ᱦᱩᱭᱩᱜᱼᱟ᱾ ᱟᱨ ᱡᱟᱦᱟᱸ ᱵᱞᱚᱠ ᱨᱮ ᱩᱱᱤ ᱦᱟᱸᱜ ᱮ ᱪᱟᱹᱠᱨᱤ ᱠᱟᱜᱼᱟᱭ, ᱚᱱᱛᱮ ᱫᱚ ᱥᱟᱱᱛᱟᱲ ᱠᱚᱫᱚ ᱠᱚ ᱠᱚᱢ ᱜᱮᱭᱟ᱾ ᱥᱟᱹᱨᱤ ᱜᱮ ᱵᱚᱭᱦᱟ ᱢᱤᱥᱤ ᱠᱚ, ᱚᱱᱟ ᱵᱷᱩᱜᱽᱨᱟᱹᱭ ᱮᱨᱤᱭᱟ, ᱵᱷᱩᱜᱽᱨᱟᱹᱭ ᱛᱷᱟᱱᱟ ᱪᱚᱠᱚ ᱡᱟᱦᱟᱸ ᱵᱚᱱ ᱞᱟᱹᱭᱮᱜᱼᱟ, ᱚᱱᱛᱮ ᱫᱚ ᱥᱟᱱᱛᱟᱲ ᱫᱚᱠᱚ ᱠᱚᱢ ᱜᱮᱭᱟ, ᱢᱮᱱᱟᱜ ᱠᱚᱣᱟ, ᱢᱮᱱᱠᱷᱟᱱ ᱠᱚᱢ ᱜᱮᱭᱟ ᱠᱚ᱾ ᱟᱨ ᱟᱞᱮ ᱵᱷᱚᱸᱡᱽ ᱫᱤᱥᱚᱢ ᱡᱟᱦᱟᱸ ᱢᱚᱭᱩᱨᱵᱷᱚᱸᱡᱽ, ᱱᱚᱣᱟ ᱠᱚᱨᱮ ᱫᱚ ᱵᱟᱹᱲᱛᱤ ᱜᱮᱭᱟ ᱠᱚ᱾ ᱵᱷᱚᱸᱡᱽ ᱫᱤᱥᱚᱢ ᱨᱮ ᱢᱤᱫ ᱦᱚᱲᱮ ᱪᱟᱹᱠᱨᱤᱭᱟ, ᱚᱸᱰᱮᱱᱟᱜ ᱥᱤᱪᱩᱭᱮᱥᱚᱱ ᱵᱷᱮᱜᱟᱨ, ᱟᱨ ᱵᱷᱩᱜᱽᱨᱟᱹᱭ ᱟᱨ ᱵᱟᱝ ᱵᱟᱞᱮᱥᱚᱨ ᱰᱤᱥᱴ ᱠᱚᱨᱮ ᱢᱤᱫ ᱦᱚᱲᱮ ᱪᱟᱹᱠᱨᱤᱭᱟ, ᱚᱸᱰᱮᱱᱟᱜ ᱥᱤᱪᱩᱭᱮᱥᱚᱱ ᱵᱷᱮᱜᱟᱨ᱾ ᱚᱸᱰᱮ ᱫᱚ ᱢᱤᱫᱴᱟᱝ ᱱᱚᱝᱠᱟᱱ ᱡᱤᱱᱤᱥ ᱠᱨᱤᱭᱮᱴᱚᱜᱼᱟ, ᱴᱚᱨᱪᱚᱨ ᱡᱤᱱᱤᱥ ᱡᱟᱦᱟᱸ ᱵᱚᱱ ᱞᱟᱹᱭᱟ᱾ ᱤᱧ ᱥᱟᱯᱳᱡᱽ ᱡᱚᱭᱮᱱ ᱠᱟᱜ ᱟᱹᱧ ᱱᱟᱣᱟ ᱱᱟᱣᱟ, ᱤᱧ ᱛᱟᱨᱯᱚᱨᱮ ᱰᱤᱭᱩᱴᱤᱧ ᱪᱟᱞᱟᱣ ᱟᱠᱟᱱᱟ, ᱚᱸᱰᱮ ᱡᱮ ᱪᱷᱟᱹᱛᱤᱠ ᱠᱚ ᱛᱟᱦᱮᱸ ᱠᱚᱜ ᱫᱚ ᱤᱧ ᱠᱷᱚᱡ ᱥᱤᱱᱤᱭᱚᱨ ᱠᱚ, ᱩᱱᱠᱩᱣᱟᱜ ᱠᱟᱛᱷᱟ ᱟᱸᱡᱚᱢ ᱦᱩᱭᱤᱧᱟ᱾ ᱦᱳᱭ, ᱩᱱᱠᱩᱣᱟᱜ ᱠᱟᱛᱷᱟ ᱡᱩᱫᱤ ᱵᱟᱹᱧ ᱟᱸᱡᱚᱢᱟ, ᱛᱚᱵᱮ ᱫᱚ ᱚᱸᱰᱮ ᱠᱚ ᱴᱚᱨᱪᱚᱨᱤᱧᱟ᱾ ᱴᱚᱨᱪᱚᱨᱤᱧᱟ ᱠᱚ ᱱᱚᱝᱠᱟ, ᱦᱩᱭ ᱫᱟᱲᱮᱭᱟᱜᱼᱟ ᱡᱟᱦᱟᱱᱟᱜ ᱜᱮ ᱤᱧ ᱵᱤᱞ ᱯᱟᱥ ᱥᱟᱱᱟᱧᱟ, ᱵᱟᱠᱚ ᱥᱟᱭᱤᱱᱟ᱾ ᱦᱩᱭ ᱫᱟᱲᱮᱭᱟᱜᱼᱟ ᱡᱟᱦᱟᱸ ᱨᱮ ᱠᱟᱹᱢᱤᱧ ᱪᱟᱞᱟᱣ ᱠᱚᱜᱼᱟ, ᱚᱸᱰᱮᱱ ᱠᱚ ᱮᱴᱟᱜ ᱢᱟᱫᱽᱫᱷᱚᱢ ᱛᱮ ᱤᱧ ᱠᱚ ᱴᱚᱨᱪᱚᱨᱤᱧᱟ᱾ ᱢᱟᱱᱮ ᱱᱚᱜᱼᱚᱭ ᱱᱚᱝᱠᱟ ᱟᱹᱰᱤᱜᱟᱱ ᱱᱚᱝᱠᱟ ᱥᱤᱪᱩᱭᱮᱥᱚᱱ ᱧᱮᱞ ᱟᱠᱟᱱᱟ᱾ ᱢᱟᱱᱮ ᱢᱤᱫᱴᱟᱝ ᱱᱟᱣᱟ ᱠᱩᱲᱤ ᱦᱩᱭᱮᱱ, ᱠᱚᱲᱟ ᱦᱩᱭᱮᱱ, ᱢᱤᱫᱴᱟᱝ ᱫᱤᱠᱩ ᱮᱨᱤᱭᱟ ᱨᱮ ᱟᱨ ᱵᱟᱝ ᱪᱷᱟᱹᱛᱤᱠ ᱮᱨᱤᱭᱟ ᱨᱮ ᱛᱤᱥᱴᱟᱹᱜ ᱫᱚ ᱟᱹᱰᱤ ᱢᱩᱥᱠᱤᱞ ᱜᱮᱭᱟ᱾ ᱪᱮᱫᱟᱜ? ᱱᱚᱣᱟ ᱫᱚ ᱯᱩᱨᱟᱹ ᱮᱠᱥᱯᱮᱨᱤᱭᱮᱱᱥ ᱤᱧ ᱞᱟᱹᱭᱮᱜᱼᱟ᱾ ᱟᱞᱮ ᱡᱚᱠᱷᱚᱱ ᱵᱚᱦᱚᱨᱚᱢᱯᱩᱨ ᱨᱮᱞᱮ ᱚᱞᱚᱜ ᱠᱟᱱ ᱛᱟᱦᱮᱸᱜᱼᱟ, ᱢᱟᱱᱮ ᱰᱤᱯᱞᱳᱢᱟ ᱞᱮ ᱠᱚᱨᱟᱣᱮᱫ ᱛᱟᱦᱮᱸᱫ, ᱤᱱᱟᱹ ᱚᱠᱛᱚ ᱨᱮ ᱢᱤᱫᱴᱟᱝ ᱚᱱᱠᱟᱜᱮ ᱪᱤᱱᱦᱟᱹᱯ ᱠᱚᱲᱟ, ᱢᱤᱫᱴᱟᱝ ᱥᱟᱱᱛᱟᱲ ᱠᱚᱲᱟ ᱚᱸᱰᱮ ᱡᱚᱵ ᱞᱮᱜᱼᱟᱭ, ᱡᱮᱭ ᱜᱮ ᱱᱟᱣᱟ ᱱᱟᱣᱟᱭ ᱯᱳᱥᱴᱤᱝ ᱞᱮᱱᱟᱭ᱾ ᱡᱮᱭ ᱯᱳᱥᱴᱤᱝ ᱞᱮᱱᱟᱭ, ᱤᱱᱟᱹ ᱚᱠᱛᱚ ᱨᱮ ᱩᱱᱤ ᱟᱞᱮ ᱥᱟᱞᱟᱜ ᱜᱮ ᱛᱟᱦᱮᱱ ᱛᱟᱦᱮᱸᱜ ᱟᱭ, ᱟᱞᱮ ᱥᱟᱞᱟᱜ ᱨᱚᱯᱚᱲ ᱠᱚ ᱦᱩᱭᱩᱜ ᱛᱟᱦᱮᱸᱜᱼᱟ᱾ ᱩᱱᱤ ᱞᱟᱹᱭ ᱛᱟᱦᱮᱸᱜᱼᱟ ᱟᱡᱟᱜ ᱮᱠᱥᱯᱮᱨᱤᱭᱮᱱᱥ, ᱢᱟᱱᱮ ᱤᱧ ᱵᱚᱦᱚᱨᱚᱢᱯᱩᱨ ᱮᱨᱤᱭᱟ ᱨᱤᱧ ᱡᱚᱵ ᱠᱟᱜᱼᱟ, ᱱᱚᱰᱮᱱ ᱠᱚ ᱦᱚᱲ ᱢᱟ ᱡᱟᱦᱟᱸ ᱞᱮᱠᱟ, ᱢᱟᱱᱮ ᱩᱱᱠᱩ ᱵᱷᱤᱞᱤᱭᱟᱱᱜᱤᱨᱤ ᱦᱚᱲ ᱡᱟᱦᱟᱸᱭ ᱵᱟᱝᱟ ᱥᱮ, ᱰᱚᱱ ᱞᱮᱠᱟᱱ ᱠᱚ ᱠᱚ ᱦᱤᱡᱩᱜᱼᱟ᱾ ᱪᱮᱫᱟᱜ ᱥᱮ ᱱᱚᱣᱟ ᱡᱮᱭ ᱠᱟᱹᱢᱤ ᱨᱮᱢᱟ ᱠᱚᱱᱴᱨᱟᱠᱴᱚᱨᱤ ᱫᱚ ᱪᱤᱞᱤ ᱠᱟᱱᱟ ᱠᱚ? ᱩᱱᱠᱩ ᱫᱚ ᱰᱚᱱ ᱞᱮᱠᱟᱱ ᱠᱚ, ᱵᱷᱤᱞᱤᱭᱟᱱ ᱞᱮᱠᱟᱱ ᱠᱚ᱾ ᱵᱟᱱᱫᱩᱠ ᱠᱚ ᱥᱟᱵ ᱠᱟᱛᱮᱫ ᱠᱚ ᱦᱤᱡᱩᱜᱼᱟ, ᱱᱚᱣᱟ ᱠᱟᱹᱢᱤ ᱛᱤᱧ ᱫᱚᱨᱠᱟᱨ, ᱱᱚᱰᱮ ᱯᱚᱞᱚ, ᱤᱧ ᱱᱚᱣᱟ ᱠᱚᱱᱴᱨᱟᱠᱴ ᱤᱧ ᱧᱟᱢ ᱫᱚᱨᱠᱟᱨ, ᱡᱩᱫᱤ ᱵᱟᱝ ᱧᱟᱢᱚᱜᱼᱟ, ᱵᱟᱢ ᱥᱟᱭᱤᱱᱟ, ᱵᱟᱢ ᱪᱤᱠᱟᱹᱭᱟ, ᱴᱷᱩ ᱜᱚᱡ ᱢᱤᱭᱟᱹᱧ᱾ ᱱᱚᱜᱼᱚᱭ ᱱᱚᱝᱠᱟᱱᱟᱜ ᱴᱚᱨᱪᱚᱨ᱾ ᱢᱟᱱᱮ ᱟᱢ ᱡᱩᱫᱤ ᱡᱟᱹᱥᱛᱤ ᱟᱢ ᱯᱟᱥᱴᱟ ᱛᱮᱢ ᱞᱟᱹᱭᱟ ᱟᱢᱟᱜ ᱡᱟᱦᱟᱸ ᱨᱮ ᱥᱟᱭᱤᱱ ᱫᱚᱨᱠᱟᱨ, ᱟᱢ ᱡᱩᱫᱤ ᱚᱸᱰᱮᱢ ᱞᱟᱹᱭᱟ ᱱᱚᱰᱮ ᱢᱟ ᱵᱟᱝ ᱠᱟᱹᱢᱤᱭᱟ ᱠᱟᱱᱟ, ᱱᱚᱰᱮ ᱢᱟ ᱱᱚᱜᱼᱚᱭ ᱱᱚᱝᱠᱟ ᱯᱮ ᱵᱮᱱᱟᱣ ᱠᱟᱜᱼᱟ ᱯᱚᱞᱚ, ᱱᱤᱱᱟᱹᱜ ᱵᱷᱟᱜᱚ ᱢᱟᱯᱚ ᱛᱟᱦᱮᱸ ᱞᱮᱱᱟ, ᱟᱯᱮ ᱪᱮᱫᱟᱜ ᱱᱤᱱᱟᱹᱜ ᱠᱚᱢ ᱯᱮ ᱤᱭᱟᱹᱭᱮᱫᱼᱟ, ᱱᱚᱝᱠᱟ ᱛᱮᱢᱟ ᱯᱚᱞᱚ ᱦᱩᱡᱩᱲᱚᱜᱼᱟ, ᱵᱟᱠᱷᱟᱡ ᱦᱚᱨ ᱦᱚᱸ ᱠᱷᱟᱨᱟᱯᱚᱜᱼᱟ, ᱤᱧ ᱜᱤᱧ ᱵᱚᱫᱱᱟᱢᱚᱜᱼᱟ᱾ ᱡᱟᱦᱟᱸᱭᱮᱱ ᱜᱮ ᱟᱢ ᱥᱟᱭᱤᱱ ᱢᱮ ᱱᱚᱰᱮ, ᱵᱤᱞ ᱯᱟᱥ ᱢᱮ, ᱟᱨ ᱵᱟᱠᱷᱟᱡ ᱫᱚ ᱥᱤᱫᱷᱟᱹ ᱞᱮ ᱜᱚᱡ ᱢᱮᱭᱟ᱾ ᱛᱚ ᱱᱚᱜᱼᱚᱭ ᱱᱚᱝᱠᱟᱱ ᱴᱚᱨᱪᱚᱨ ᱟᱹᱰᱤᱜᱟᱱ ᱦᱩᱭᱩᱜ ᱜᱮᱭᱟ᱾ ᱱᱚᱝᱠᱟᱱᱟᱜ ᱴᱚᱨᱪᱚᱨ ᱫᱚ ᱢᱟᱱᱮ ᱢᱟᱲᱟᱝ ᱠᱷᱚᱡ ᱟᱸᱡᱚᱢ ᱟᱹᱜᱩ ᱟᱠᱟᱱᱟ, ᱡᱟᱦᱟᱸᱭ ᱠᱚᱠᱚ ᱡᱚᱵ ᱠᱟᱜᱼᱟ ᱩᱱᱠᱩ ᱠᱚᱠᱚ ᱞᱟᱹᱭ ᱟᱹᱜᱩ ᱠᱟᱜᱼᱟ᱾ ᱟᱨ ᱱᱚᱣᱟ ᱫᱚ ᱱᱟᱣᱟ ᱠᱟᱛᱷᱟ ᱫᱚ ᱵᱟᱝ ᱠᱟᱱᱟ, ᱱᱩᱭ ᱥᱟᱞᱟᱜ ᱚᱱᱠᱟ ᱵᱟᱝ ᱦᱩᱭ ᱠᱚᱜᱼᱟ ᱢᱮᱱᱛᱮ ᱪᱮᱫ ᱜᱮᱨᱮᱱᱴᱤ? ᱚᱱᱟ ᱠᱷᱟᱹᱛᱤᱨ ᱢᱟᱱᱮ ᱱᱚᱣᱟ ᱦᱚᱸ ᱤᱧ ᱫᱚ ᱢᱤᱫᱴᱟᱝ ᱵᱷᱟᱹᱵᱤ ᱨᱤᱧ ᱫᱚᱦᱚᱭᱮᱫᱼᱟ ᱡᱮ ᱱᱚᱝᱠᱟᱱ ᱴᱚᱨᱪᱚᱨ ᱦᱚᱸ ᱦᱩᱭ ᱠᱚᱜᱼᱟ ᱪᱷᱟᱹᱛᱤᱠ ᱠᱚ ᱤᱫᱤ ᱠᱟᱛᱮ, ᱡᱟᱦᱟᱸ ᱠᱷᱟᱹᱛᱤᱨ ᱩᱱᱤ ᱥᱩᱭᱥᱟᱭᱤᱰ ᱵᱟᱠᱷᱨᱟ ᱵᱟᱫᱽᱫᱷᱚ ᱟᱠᱟᱱᱟᱭ᱾ ᱚᱲᱟᱜ ᱦᱚᱲᱟᱜ ᱯᱨᱮᱥᱚᱨ ᱛᱮ, ᱚᱲᱟᱜ ᱦᱚᱲ ᱵᱟᱧᱪᱟᱣ ᱵᱟᱠᱷᱨᱟ, ᱚᱲᱟᱜ ᱦᱚᱲᱟᱜ ᱯᱷᱟᱭᱱᱟᱱᱥᱤᱭᱟᱞ ᱠᱚᱱᱰᱤᱥᱚᱱ ᱴᱷᱤᱠ ᱵᱟᱠᱷᱨᱟ, ᱠᱟᱹᱴᱤᱡ ᱪᱮᱛᱟᱱ ᱥᱮᱫ ᱨᱟᱠᱟᱵᱚᱜ ᱵᱟᱠᱷᱨᱟ ᱩᱱᱤ ᱡᱚᱵ ᱠᱮᱜᱼᱟᱭ᱾ ᱚᱞ ᱯᱟᱲᱦᱟᱣ ᱞᱮᱫᱮᱭᱟ ᱠᱚ ᱡᱚᱠᱷᱚᱱ, ᱚᱱᱟ ᱠᱷᱟᱹᱛᱤᱨ ᱮ ᱡᱚᱵ ᱠᱮᱜᱼᱟᱭ᱾ ᱴᱷᱤᱠ ᱜᱮᱭᱟ, ᱡᱚᱵ ᱠᱮᱜᱼᱟᱭ᱾ ᱤᱱᱟᱹ ᱯᱚᱨᱮ ᱡᱚᱠᱷᱚᱱ ᱥᱤᱪᱩᱭᱮᱥᱚᱱ ᱚᱸᱰᱮ ᱧᱮᱞᱮᱜᱼᱟᱭ ᱟᱱᱠᱚᱱᱴᱨᱳᱞ, ᱚᱸᱰᱮ ᱧᱮᱞᱮᱜᱼᱟᱭ ᱤᱧ ᱵᱟᱹᱧ ᱫᱟᱲᱮᱭᱟᱜᱼᱟ, ᱱᱚᱝᱠᱟᱱ ᱥᱤᱪᱩᱭᱮᱥᱚᱱ ᱵᱟᱹᱧ ᱦᱮᱱᱰᱮᱞ ᱫᱟᱲᱮᱭᱟᱜᱼᱟ, ᱟᱹᱰᱤᱜᱟᱱ ᱠᱚ ᱴᱚᱨᱪᱚᱨᱤᱧ ᱠᱟᱱᱟ᱾ ᱚᱱᱟ ᱠᱮᱥ ᱨᱮ ᱩᱱᱤ ᱞᱟᱹᱭᱮᱜᱼᱟ, ᱵᱟᱝᱟ, ᱜᱩᱡᱩᱜ ᱰᱟᱦᱟᱨ ᱜᱮ ᱟᱯᱱᱟᱨᱤᱧ᱾ ᱜᱩᱡᱩᱜ ᱰᱟᱦᱟᱨ ᱵᱮᱛᱤᱛᱚ ᱤᱧ ᱴᱷᱮᱡ ᱟᱨ ᱦᱚᱨ ᱰᱟᱦᱟᱨ ᱜᱮ ᱵᱟᱹᱱᱩᱜ ᱠᱟᱜᱼᱟ᱾ ᱞᱟᱥᱴ ᱨᱮ ᱚᱱᱟ ᱠᱷᱟᱹᱛᱤᱨ ᱮ ᱯᱟᱹᱥᱤ ᱠᱚᱜᱼᱟᱭ, ᱚᱱᱟ ᱠᱷᱟᱹᱛᱤᱨ ᱮ ᱜᱚᱡ ᱠᱚᱜᱼᱟᱭ᱾ ᱢᱮᱱᱠᱷᱟᱱ ᱱᱚᱣᱟ ᱫᱚ ᱟᱵᱚᱣᱟᱜ ᱵᱷᱟᱹᱵᱤ ᱠᱟᱱᱟ᱾ ᱛᱚᱫᱚᱱᱛᱚ ᱯᱚᱨᱮ ᱯᱩᱞᱤᱥᱟᱜ ᱪᱮᱫ ᱠᱚ ᱯᱳᱥᱴᱢᱚᱨᱴᱚᱢ ᱨᱤᱯᱳᱨᱴ ᱟᱨ ᱵᱟᱝ ᱤᱱᱵᱷᱮᱥᱴᱤᱜᱮᱥᱚᱱ ᱯᱚᱨᱮ ᱪᱮᱫ ᱦᱟᱸᱜ ᱵᱟᱰᱟᱭᱚᱜ ᱠᱟᱱᱟ, ᱤᱱᱟᱹ ᱯᱚᱨᱮ ᱵᱚᱱ ᱴᱷᱤᱠᱟᱹ ᱫᱟᱲᱮᱭᱟᱜᱼᱟ ᱨᱤᱭᱮᱞ ᱜᱷᱚᱴᱚᱱᱟ ᱫᱚ ᱪᱮᱫ ᱠᱟᱱᱟ᱾ ᱛᱚ ᱱᱚᱜᱼᱚᱭ ᱱᱚᱣᱟ ᱠᱚ ᱠᱟᱨᱚᱱ ᱤᱫᱤ ᱠᱟᱛᱮᱫ ᱦᱚᱸ ᱦᱩᱭ ᱫᱟᱲᱮᱭᱟᱜᱼᱟ᱾ ᱛᱚ ᱱᱚᱣᱟ ᱫᱚ ᱦᱩᱭᱱᱟ ᱵᱟᱨᱭᱟ ᱠᱟᱨᱚᱱ ᱤᱧ ᱞᱟᱹᱭ ᱠᱮᱜᱼᱟ, ᱢᱤᱫᱴᱟᱝ ᱴᱚᱨᱪᱚᱨ ᱦᱩᱭ ᱫᱟᱲᱮᱭᱟᱜᱼᱟ ᱪᱟᱹᱠᱨᱤ ᱯᱷᱤᱞᱰ ᱨᱮ, ᱟᱠᱚᱣᱟᱜ ᱡᱚᱵ ᱯᱷᱤᱞᱰ ᱨᱮ, ᱟᱨ ᱢᱤᱫᱴᱟᱝ ᱦᱩᱭ ᱫᱟᱲᱮᱭᱟᱜᱼᱟ ᱞᱚᱵ ᱠᱮᱥ ᱨᱮ ᱯᱷᱮᱞᱤᱭᱚᱨ ᱟᱨ ᱵᱟᱝ ᱴᱚᱨᱪᱚᱨ, ᱚᱱᱟ ᱦᱚᱸ ᱴᱚᱨᱪᱚᱨ ᱜᱮ, ᱚᱱᱟ ᱠᱚ ᱤᱫᱤ ᱠᱟᱛᱮᱫ ᱦᱚᱸ ᱥᱩᱭᱥᱟᱭᱤᱰ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱱᱤᱛᱚᱜ ᱫᱚ ᱢᱤᱫ ᱫᱷᱟᱨᱮ ᱞᱮᱜᱮ ᱵᱚᱱ ᱚᱱᱟ ᱫᱚ᱾ ᱱᱤᱛᱚᱜ ᱵᱚᱱ ᱞᱟᱹᱭᱟ ᱠᱩᱲᱤ ᱦᱚᱯᱚᱱ ᱠᱚ, ᱠᱚᱲᱟ ᱦᱚᱯᱚᱱ ᱠᱚ, ᱪᱮᱫ ᱠᱷᱟᱹᱛᱤᱨ ᱢᱤᱫᱴᱟᱝ ᱢᱟᱹᱱᱢᱤ ᱡᱤᱣᱤ ᱵᱚᱱ ᱧᱟᱢᱮᱜᱼᱟ, ᱢᱟᱹᱱᱢᱤ ᱡᱤᱣᱤ ᱥᱟᱸᱜᱮ ᱥᱟᱝ ᱵᱚᱱ ᱱᱚᱥᱴᱚ ᱤᱫᱤᱭᱮᱫᱼᱟ? ᱪᱮᱫ ᱠᱷᱟᱹᱛᱤᱨ? ᱤᱧᱟᱹᱜ ᱠᱩᱠᱞᱤ ᱛᱟᱦᱮᱱ ᱠᱟᱱᱟ, ᱪᱮᱫ ᱠᱷᱟᱹᱛᱤᱨ? ᱟᱨᱮ ᱡᱩᱫᱤ ᱢᱤᱫ ᱦᱚᱲ, ᱟᱹᱰᱤ ᱥᱤᱢᱯᱩᱞ ᱤᱧ ᱞᱟᱹᱭᱟ, ᱩᱱᱤ ᱫᱚ ᱦᱟᱨᱰ ᱧᱚᱜ ᱜᱮᱭᱟ, ᱢᱮᱱᱠᱷᱟᱱ ᱠᱟᱹᱢᱤ ᱫᱚ ᱵᱟᱝ ᱢᱩᱥᱠᱤᱞᱟ᱾ ᱚᱱᱮ ᱵᱟᱝ ᱠᱚ ᱞᱟᱹᱭᱟ, "Impossible is nothing in the universe, you just awake, arise and achieve your goal." ᱚᱱᱮ ᱚᱱᱠᱟ ᱠᱟᱛᱷᱟ, ᱢᱟᱱᱮ ᱤᱢᱯᱚᱥᱤᱵᱚᱞ ᱡᱤᱱᱤᱥ ᱫᱚ ᱵᱟᱹᱱᱩᱜ ᱠᱟᱜᱼᱟ᱾ ᱟᱢ ᱚᱱᱮ ᱚᱱᱟ ᱠᱟᱹᱴᱤᱡ ᱠᱟᱹᱴᱤᱡ ᱠᱟᱛᱷᱟ ᱛᱮ ᱩᱱᱤ ᱚᱠᱚᱭ ᱴᱚᱨᱪᱚᱨ ᱠᱮᱫ ᱢᱮᱭᱟᱭ, ᱚᱱᱟ ᱠᱟᱛᱷᱟ ᱠᱷᱩᱵ ᱥᱤᱨᱤᱭᱟᱥ ᱮᱢ ᱦᱟᱛᱟᱣ ᱠᱮᱜᱼᱟ᱾ ᱚᱱᱟ ᱫᱚ ᱦᱩᱰᱤᱧ ᱦᱩᱰᱤᱧ ᱠᱟᱛᱷᱟ ᱠᱟᱱᱟ᱾ ᱤᱧ ᱡᱩᱫᱤ ᱱᱚᱝᱠᱟᱧ ᱵᱷᱟᱹᱵᱤᱭᱟ, ᱟᱪᱪᱷᱟ ᱩᱱᱤ ᱛᱚ ᱴᱷᱤᱠ ᱜᱮᱭᱟ, ᱚᱱᱟᱧ ᱥᱟᱭᱤᱰ ᱠᱟᱜᱼᱟ, ᱚᱱᱠᱟ ᱡᱩᱫᱤᱢ ᱵᱷᱟᱹᱵᱤᱭᱟ ᱛᱚᱵᱮ ᱫᱚ it's okay, ᱴᱷᱤᱠ ᱜᱮᱭᱟ᱾ ᱟᱨ ᱡᱩᱫᱤ ᱚᱱᱟᱜᱮᱢ ᱥᱤᱨᱤᱭᱟᱥᱟ, ᱚᱱᱟᱜᱮᱢ ᱢᱩᱫᱽᱫᱟᱭᱟ, ᱵᱟᱯᱟ ᱚᱱᱟ ᱵᱮᱜᱚᱨ ᱪᱮᱫ ᱦᱚᱸ ᱵᱟᱝᱟ, ᱪᱮᱫ ᱤᱧ ᱪᱤᱠᱟᱹᱭᱟ, ᱪᱮᱫ, ᱛᱚᱵᱮ ᱫᱚ ᱰᱤᱯᱨᱮᱥᱚᱱ ᱨᱮᱢ ᱪᱟᱞᱟᱜᱼᱟ, ᱢᱩᱪᱟᱹᱫ ᱨᱮ ᱱᱚᱝᱠᱟᱱ ᱠᱚᱫᱚᱢᱮᱢ ᱩᱴᱷᱟᱹᱣᱟ, ᱱᱚᱜᱼᱚᱭ ᱱᱚᱝᱠᱟᱱ ᱰᱤᱥᱤᱥᱚᱱᱮᱢ ᱦᱟᱛᱟᱣᱟ᱾ ᱚᱱᱟ ᱠᱷᱟᱹᱛᱤᱨ ᱚᱱᱟ ᱡᱤᱱᱤᱥ ᱫᱚ ᱥᱟᱭᱤᱰ ᱢᱮ, ᱡᱟᱦᱟᱸ ᱦᱩᱭᱩᱜ ᱠᱟᱱᱟ ᱴᱷᱤᱠ ᱜᱮᱭᱟ, ᱦᱮᱱᱰᱮᱞ ᱢᱮ, ᱦᱮᱱᱰᱮᱞ ᱵᱟᱠᱷᱨᱟ ᱪᱮᱫᱚᱜ ᱛᱟᱵᱚᱱ ᱯᱮ, ᱪᱤᱠᱟᱹᱛᱮ ᱱᱚᱣᱟ ᱯᱨᱚᱵᱞᱮᱢ ᱤᱧ ᱥᱚᱞᱵᱷᱟ, ᱥᱚᱞᱵᱷᱟ᱾ ᱟᱞᱚᱯᱮ ᱦᱟᱨᱟᱜᱼᱟ, ᱦᱟᱨ ᱯᱮ ᱢᱟᱱᱟᱜ ᱠᱟᱱᱟ, ᱦᱟᱨ ᱢᱟᱱᱟᱣ ᱞᱮᱠᱷᱟᱱ ᱜᱮ ᱟᱫᱚ ᱜᱩᱡᱩᱜ ᱥᱟᱱᱟ᱾ ᱦᱟᱨ ᱟᱞᱚᱯᱮ ᱢᱟᱱᱟᱜᱼᱟ ᱥᱮ, ᱢᱚᱱᱮ ᱡᱤᱣᱤ ᱠᱮᱴᱮᱡ ᱛᱟᱯᱮ᱾ ᱪᱮᱫ ᱠᱷᱟᱹᱛᱤᱨ ᱵᱟᱝ ᱯᱮ ᱠᱮᱴᱮᱡᱮᱜᱼᱟ? ᱠᱮᱴᱮᱡ ᱧᱚᱜ ᱛᱟᱦᱮᱱ ᱯᱮ ᱥᱮ, ᱡᱟᱦᱟᱱᱟᱜ ᱯᱨᱚᱵᱞᱮᱢ ᱜᱮ ᱦᱮᱡ ᱦᱚᱪᱚ, ᱱᱚᱣᱟ ᱪᱤᱠᱟᱹᱛᱤᱧ ᱥᱚᱞᱵᱷᱟ? ᱚᱲᱟᱜ ᱨᱮᱱᱟᱜ ᱯᱨᱚᱵᱞᱮᱢ ᱦᱩᱭᱮᱱ, ᱪᱟᱹᱠᱨᱤ ᱯᱷᱤᱞᱰ ᱨᱮ ᱦᱩᱭᱮᱱ, ᱞᱚᱵ ᱠᱮᱥ ᱨᱮ ᱦᱩᱭᱮᱱ, ᱱᱚᱣᱟ ᱯᱨᱚᱵᱞᱮᱢ ᱥᱚᱞᱵᱷ ᱦᱩᱭᱩᱜᱼᱟ᱾ ᱡᱩᱫᱤ ᱢᱤᱫ ᱦᱚᱲᱮ ᱵᱨᱮᱠᱚᱯ ᱮᱜᱼᱟᱭ, ᱯᱚᱨᱤᱥᱛᱷᱤᱛᱤ ᱠᱷᱟᱨᱟᱯ ᱜᱮᱭᱟ, ᱴᱷᱤᱠ ᱜᱮᱭᱟ, ᱩᱱᱤ ᱥᱟᱭᱤᱰ ᱠᱟᱭ ᱢᱮ, ᱞᱟᱭᱤᱯᱷ ᱢᱮᱱᱟᱜ ᱠᱟᱜᱼᱟ ᱟᱨᱦᱚᱸ, ᱡᱟᱦᱟᱸ ᱞᱮᱠᱟ ᱨᱮᱜᱮ ᱚᱸᱰᱮ ᱟᱢ ᱚᱱᱟ ᱯᱨᱚᱵᱞᱮᱢ ᱥᱚᱞᱵᱷ ᱢᱮ, ᱟᱢ ᱛᱮᱜᱮ ᱥᱚᱞᱵᱷ ᱦᱩᱭ ᱟᱢᱟ ᱡᱟᱦᱟᱸ ᱞᱮᱠᱟ ᱨᱮ, ᱢᱮᱱᱠᱷᱟᱱ ᱜᱩᱡᱩᱜ ᱰᱤᱥᱤᱥᱚᱱ ᱫᱚ ᱟᱞᱚᱢ ᱦᱟᱛᱟᱣᱟ, ᱵᱟᱧᱪᱟᱣ ᱛᱩᱞᱩᱡ ᱥᱚᱞᱵᱷ ᱢᱮ᱾ ᱡᱚᱵ ᱯᱷᱤᱞᱰ ᱨᱮ ᱡᱩᱫᱤ ᱴᱚᱨᱪᱚᱨ ᱚᱱᱠᱟ ᱦᱩᱭᱩᱜ ᱠᱟᱱᱟ, ᱚᱱᱟ ᱦᱚᱸ ᱥᱚᱞᱵᱷ ᱢᱮ᱾ ᱟᱢ ᱪᱤᱠᱟᱹᱛᱮᱢ ᱥᱚᱞᱵᱷᱟ, ᱚᱱᱟ ᱫᱚ ᱟᱢᱟᱜ ᱠᱟᱹᱢᱤ ᱠᱟᱱᱟ, ᱢᱮᱱᱠᱷᱟᱱ ᱥᱚᱞᱵᱷ ᱛᱮ ᱦᱩᱭᱟᱢ᱾ ᱡᱮ ᱵᱟᱢ ᱫᱟᱲᱮᱭᱟᱜ ᱠᱷᱟᱹᱛᱤᱨ ᱠᱟᱯᱩᱨᱩᱥ ᱞᱮᱠᱟ ᱟᱢ ᱱᱤᱡᱮ ᱱᱤᱡᱮᱛᱮ ᱦᱟᱨᱮᱢ ᱢᱟᱱᱟᱜ ᱠᱟᱱᱟ᱾ ᱱᱚᱜᱼᱚᱭ ᱱᱚᱣᱟ, ᱢᱟᱱᱮ, ᱟᱭᱳ ᱵᱟᱵᱟ ᱡᱟᱱᱟᱢ ᱠᱟᱛᱮ ᱱᱚᱜᱼᱚᱭ ᱱᱚᱣᱟ ᱠᱚ ᱵᱷᱩᱞ ᱞᱮᱜᱼᱟ, ᱡᱮ ᱤᱧ ᱢᱤᱫᱴᱟᱝ ᱡᱟᱱᱟᱢ ᱠᱮᱫᱮᱭᱟ, ᱠᱚᱲᱟ ᱦᱩᱭᱮᱱ ᱠᱩᱲᱤ ᱦᱩᱭᱮᱱ, ᱩᱱᱤ ᱢᱟᱱᱮ ᱢᱤᱫᱴᱟᱝ ᱵᱟᱧᱪᱟᱣ ᱨᱮᱱᱟᱜ ᱛᱟᱹᱨᱤᱠᱟ ᱵᱟᱭ ᱧᱟᱢ ᱞᱮᱜᱼᱟᱭ, ᱢᱟᱱᱮ ᱪᱤᱠᱟᱹᱛᱤᱧ ᱵᱟᱧᱪᱟᱜᱼᱟ, ᱢᱤᱫᱴᱟᱝ ᱯᱨᱚᱵᱞᱮᱢ ᱵᱟᱭ ᱥᱚᱞᱵᱷ ᱫᱟᱲᱮᱭᱟᱜᱼᱟᱭ᱾ ᱚᱱᱮ ᱚᱱᱟ ᱠᱷᱟᱹᱛᱤᱨᱤᱧ ᱞᱟᱹᱭᱟ, ᱢᱚᱱᱮ ᱡᱤᱣᱤ ᱥᱴᱨᱚᱝ ᱛᱟᱵᱚᱱ ᱯᱮ, ᱟᱨ ᱡᱟᱦᱟᱸ ᱞᱮᱠᱟᱱ ᱮᱴᱠᱮᱴᱚᱬᱮ ᱜᱮ ᱦᱩᱭᱮᱱ, ᱥᱚᱞᱵᱷ ᱛᱟᱵᱚᱱ ᱯᱮ᱾ ᱥᱚᱞᱵᱷ ᱠᱟᱛᱮᱫ ᱢᱟᱲᱟᱝ ᱥᱮᱫ ᱵᱚᱱ ᱪᱟᱞᱟᱜᱼᱟ᱾ ᱟᱨ ᱡᱩᱫᱤ ᱟᱵᱚ ᱚᱸᱰᱮ ᱜᱮᱵᱚᱱ ᱦᱟᱨ ᱵᱚᱱ ᱢᱟᱱᱟᱜᱼᱟ, ᱛᱚᱵᱮ ᱫᱚ ᱞᱟᱥᱴ ᱨᱮ ᱢᱩᱪᱟᱹᱫ ᱰᱟᱦᱟᱨ ᱫᱚ ᱱᱚᱜᱼᱚ ᱱᱟ ᱜᱩᱡᱩᱜ ᱰᱟᱦᱟᱨ ᱜᱮᱵᱚᱱ ᱟᱯᱱᱟᱨᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚ ᱱᱚᱣᱟ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾